ᱨᱟᱵᱟᱝ ᱯᱟᱲᱟ ᱥᱮ ᱪᱮᱫ? ᱦᱟᱱᱮ ᱚᱱᱛᱮ ᱨᱮ ᱪᱮᱫ ᱠᱚ ᱰᱟᱹᱵᱩᱝ ᱰᱟᱹᱵᱩᱝ ᱠᱚ ᱪᱟᱹᱞᱩ ᱠᱟᱜᱼᱟ᱾ ᱚᱱᱛᱮ ᱨᱮ ᱚᱱᱟ ᱰᱟᱹᱵᱩᱝ ᱰᱟᱹᱵᱩᱝ ᱨᱮ ᱦᱚᱲᱢᱚ ᱠᱚ ᱵᱚᱱ ᱞᱚᱞᱚ ᱧᱚᱜ ᱢᱟ᱾ ᱠᱩᱲᱤ ᱜᱤᱫᱽᱨᱟᱹ ᱠᱚ ᱡᱟᱦᱟᱸᱭ ᱥᱚᱥᱴᱷᱚ ᱥᱨᱮᱬᱤ ᱨᱮᱯᱮ ᱚᱞᱚᱜ ᱠᱟᱱᱟ, ᱠᱷᱟᱨᱟᱯ ᱟᱞᱚᱯᱮ ᱢᱚᱱᱮᱭᱟ᱾ ᱚᱞᱚᱜ ᱠᱟᱱᱟᱢ ᱵᱤᱴᱤ ᱥᱚᱥᱴᱷᱚ, ᱚᱞᱚᱜ ᱠᱟᱱᱟᱢ ᱵᱤᱴᱤ ᱥᱚᱥᱴᱷᱚ, ᱢᱮᱱᱠᱷᱟᱱ ᱚᱞᱚᱜ ᱯᱟᱲᱦᱟᱣ ᱨᱮᱫᱚ ᱟᱢ ᱫᱚ ᱞᱟᱥᱴᱚ, ᱟᱨ ᱮᱱᱮᱡ ᱥᱮᱨᱮᱧ ᱡᱟᱛᱨᱟ ᱯᱟᱛᱟ ᱫᱟᱬᱟᱱ ᱨᱮᱫᱚ ᱟᱢ ᱫᱚ ᱯᱷᱟᱥᱴᱚ᱾ ᱚᱱᱟ ᱛᱮᱜᱮ ᱛᱚ ᱟᱢ ᱢᱟᱱ ᱯᱩᱨᱟᱹ ᱱᱚᱥᱴᱚ᱾ ᱟᱨ ᱢᱤᱫ ᱫᱷᱟᱣ ᱯᱚᱞᱚᱢ ᱞᱮᱱᱠᱷᱟᱱ ᱡᱤᱭᱚᱱ ᱨᱮᱢ ᱴᱷᱤᱠᱟᱹᱭᱟ, ᱛᱟᱭᱚᱢ ᱵᱤᱫᱟᱹᱞ ᱡᱤᱭᱚᱱ ᱠᱷᱟᱸᱰᱟᱣ ᱫᱚ ᱛᱤᱱᱟᱹᱝ ᱠᱚᱥᱴᱚ ᱢᱮᱱᱛᱮ᱾ ᱚᱱᱟ ᱛᱮᱜᱮ ᱢᱤᱫᱴᱮᱱ ᱢᱮᱱᱟ, ᱚᱱᱟ ᱛᱮᱜᱮ ᱵᱤᱴᱤ ᱥᱚᱢᱚᱭ ᱨᱮᱢᱟ ᱵᱟᱯᱮ ᱚᱞ ᱯᱟᱲᱦᱟᱣᱟ, ᱥᱚᱢᱚᱭ ᱨᱮᱢᱟ ᱵᱟᱯᱮ ᱚᱞ ᱯᱟᱲᱦᱟᱣᱟ, ᱚᱱᱟ ᱛᱮᱜᱮ ᱛᱚ ᱢᱩᱪᱟᱹᱫ ᱨᱮ ᱢᱟᱛᱟᱞ ᱡᱟᱶᱟᱭ ᱨᱮᱯᱮ ᱯᱟᱲᱟᱣᱟ᱾